ᱴᱷᱤᱠ ᱜᱮᱠᱚ ᱢᱮᱱ ᱠᱟᱜᱼᱟ ᱵᱚᱭᱦᱟ, ᱡᱮ ᱢᱮᱫᱦᱟ ᱫᱚ ᱡᱟᱦᱟᱸ ᱛᱤᱱᱟᱹᱜ ᱢᱚᱡᱽ ᱜᱮᱛᱟᱢ, ᱢᱮᱱᱠᱷᱟᱱ ᱚᱱᱟ ᱫᱚ ᱵᱟᱨ ᱯᱮ ᱫᱤᱱ ᱜᱮᱠᱚ ᱫᱤᱥᱟᱹᱭ ᱛᱟᱢᱟ᱾ ᱡᱩᱫᱤ ᱵᱮᱵᱚᱦᱟᱨ ᱢᱚᱡᱽ ᱜᱮᱛᱟᱢᱟ ᱵᱟᱝ, ᱛᱚᱵᱮ ᱠᱷᱟᱱ ᱚᱱᱟ ᱫᱚ ᱡᱤᱣᱤ ᱛᱟᱦᱮᱱ ᱵᱷᱳᱨ ᱛᱤᱥ ᱦᱚᱸ ᱵᱟᱠᱚ ᱦᱤᱲᱤᱧ ᱛᱟᱢᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚ ᱟᱹᱰᱤ ᱟᱹᱰᱤ ᱥᱟᱹᱜᱩᱱ ᱫᱟᱨᱟᱢ᱾ ᱚᱱᱠᱟᱜᱮ ᱢᱤᱫ ᱫᱤᱱ ᱢᱟᱦᱟᱛᱢᱟ ᱵᱩᱫᱽᱫᱷ ᱟᱭᱢᱟ ᱦᱚᱲᱮ ᱡᱟᱨᱣᱟ ᱟᱠᱟᱫ ᱠᱚ ᱛᱟᱦᱮᱱᱟ᱾ ᱟᱫᱚ ᱚᱱᱟ ᱵᱷᱤᱲ ᱠᱷᱚᱡ ᱜᱮ ᱢᱤᱫᱴᱮᱡ ᱠᱚᱲᱟᱭ ᱛᱤᱸᱜᱩ ᱦᱚᱪᱚ ᱠᱮᱫᱮᱭᱟ ᱟᱨ ᱢᱮᱛᱟᱭ ᱠᱟᱱᱟ ᱡᱮ, "ᱵᱟᱨᱭᱟ ᱠᱟᱛᱷᱟᱧ ᱠᱩᱞᱤ ᱢᱮᱭᱟᱢ, ᱞᱟᱹᱭ ᱫᱟᱲᱮᱭᱟᱹᱧᱟ?" ᱛᱚᱵᱮ ᱠᱷᱟᱱ ᱩᱱᱤ ᱠᱚᱲᱟᱭ ᱢᱮᱱᱫᱟ, "ᱦᱮᱸᱧ ᱞᱟᱹᱭ ᱫᱟᱲᱮᱭᱟᱜᱼᱟ᱾" ᱟᱫᱚᱭ ᱢᱮᱛᱟᱭ ᱠᱟᱱᱟ, "ᱢᱟᱱ ᱞᱤᱭᱟ ᱡᱟᱭ ᱟᱢ ᱢᱤᱫ ᱫᱤᱱ ᱵᱟᱡᱟᱨᱮᱢ ᱪᱟᱞᱟᱜ ᱠᱟᱱᱟ, ᱟᱨ ᱵᱟᱡᱟᱨ ᱪᱟᱞᱟᱜ ᱥᱚᱢᱚᱭ ᱦᱚᱨ ᱨᱮ ᱢᱤᱫᱴᱮᱡ ᱠᱩᱲᱤᱢ ᱧᱟᱢ ᱠᱮᱫᱮᱭᱟ᱾ ᱟᱫᱚ ᱩᱱᱤ ᱠᱩᱲᱤ ᱧᱮᱞ ᱠᱮᱫᱮᱭᱟ ᱟᱹᱰᱤ ᱢᱚᱡᱽ, ᱛᱚᱵᱮ ᱠᱷᱟᱱ ᱩᱱᱤ ᱦᱚᱸᱭ ᱛᱟᱵ ᱮᱱᱟ, ᱟᱢ ᱦᱚᱸᱢ ᱛᱟᱵ ᱮᱱᱟ᱾ ᱟᱫᱚ ᱪᱮᱫ ᱩᱱᱤ ᱠᱩᱲᱤ ᱛᱟᱭᱚᱢ ᱥᱮᱫ ᱠᱚᱭᱚᱜ ᱨᱩᱣᱟᱹᱲ ᱠᱟᱛᱮ ᱢᱤᱫ ᱫᱚᱢᱮᱢ ᱧᱮᱞ ᱠᱮᱭᱟ?" ᱛᱚᱵᱮ ᱠᱷᱟᱱ ᱩᱱᱤ ᱠᱚᱲᱟᱭ ᱢᱮᱱᱫᱟ, "ᱦᱮᱸ, ᱡᱩᱫᱤ ᱤᱧ ᱥᱟᱶᱨᱮ ᱤᱧ ᱵᱟᱹᱦᱩ ᱵᱟᱭ ᱛᱟᱦᱮᱸ ᱠᱚᱜᱼᱟ ᱵᱟᱝ, ᱛᱚᱵᱮ ᱠᱷᱟᱱ ᱢᱤᱫ ᱫᱚᱢ ᱠᱚᱭᱚᱜ ᱨᱩᱣᱟᱹᱲ ᱠᱟᱛᱮ ᱫᱚᱧ ᱧᱮᱞ ᱠᱮᱜᱮᱭᱟ᱾" ᱛᱚᱵᱮ ᱠᱷᱟᱱ ᱚᱸᱰᱮ ᱛᱤᱱᱟᱹᱜ ᱦᱚᱲ ᱠᱚ ᱛᱟᱦᱮᱸ ᱠᱟᱱᱟ ᱵᱟᱝ, ᱠᱟᱡᱟᱠ ᱠᱚ ᱞᱟᱸᱫᱟ ᱠᱮᱫᱟ᱾ ᱟᱫᱚ ᱢᱚᱦᱟᱛᱢᱟ ᱵᱩᱫᱽᱫᱷ ᱮ ᱢᱮᱛᱟᱭ ᱠᱟᱱᱟ ᱡᱮ, "ᱟᱢ ᱩᱱᱤ ᱠᱩᱲᱤ ᱛᱤᱱᱟᱹᱜ ᱫᱤᱱ ᱵᱟᱢ ᱦᱤᱲᱤᱧ ᱫᱟᱲᱮ ᱠᱮᱭᱟ?" ᱟᱫᱚ ᱩᱱ ᱥᱚᱢᱚᱭ ᱩᱱᱤ ᱠᱚᱲᱟᱭ ᱢᱮᱱᱫᱟ ᱡᱮ, "ᱛᱤᱱᱟᱹᱜ ᱫᱤᱱ ᱱᱩᱭ ᱠᱷᱚᱡ ᱟᱨᱦᱚᱸ ᱢᱚᱡᱽ ᱢᱟᱪᱷᱟ ᱠᱩᱲᱤ ᱵᱟᱹᱧ ᱧᱮᱞ ᱠᱮᱠᱚᱣᱟ ᱵᱟᱝ, ᱩᱱᱟᱹᱜ ᱫᱤᱱ ᱱᱩᱭ ᱠᱩᱲᱤ ᱫᱚ ᱤᱧ ᱵᱟᱹᱧ ᱦᱤᱲᱤᱧ ᱫᱟᱲᱮ ᱠᱮᱭᱟ᱾" ᱛᱚᱵᱮ ᱠᱷᱟᱱ ᱦᱚᱲ ᱠᱟᱡᱟᱠ ᱠᱚ ᱞᱟᱸᱫᱟ ᱠᱮᱫᱟ᱾ ᱟᱫᱚ ᱩᱱ ᱥᱚᱢᱚᱭ ᱩᱱᱤ ᱠᱚᱲᱟᱭ ᱢᱮᱱᱫᱟ, "ᱵᱟᱝ, ᱵᱟᱨ ᱯᱮ ᱫᱤᱱ ᱫᱚ ᱵᱟᱹᱧ ᱦᱤᱲᱤᱧ ᱫᱟᱲᱮ ᱠᱮᱭᱟ᱾" ᱟᱫᱚ ᱩᱱ ᱥᱚᱢᱚᱭ ᱢᱚᱦᱟᱛᱢᱟ ᱵᱩᱫᱽᱫᱷ ᱮ ᱢᱮᱛᱟᱭ ᱠᱟᱱᱟ, "ᱱᱤᱛᱚᱜ ᱫᱚ ᱫᱚᱥᱟᱨ ᱠᱟᱛᱷᱟᱧ ᱠᱩᱞᱤ ᱢᱮᱭᱟ᱾ ᱢᱟᱱ ᱞᱤᱭᱟ ᱡᱟᱭ ᱤᱧ ᱢᱤᱫᱴᱮᱡ ᱜᱤᱯᱷᱴ ᱤᱧ ᱮᱢᱟᱢᱟ ᱟᱨᱤᱧ ᱢᱮᱛᱟᱢᱟ ᱱᱚᱣᱟ ᱟᱹᱛᱩ ᱤᱫᱤ ᱦᱚᱴᱚ ᱠᱟᱜ ᱢᱮ, ᱟᱢ ᱤᱫᱤ ᱠᱮᱜᱮᱭᱟ?" ᱟᱫᱚ ᱩᱱᱤ ᱠᱚᱲᱟᱭ ᱢᱮᱱᱫᱟ, "ᱦᱮᱸ, ᱤᱫᱤ ᱠᱮᱜᱮᱭᱟᱹᱧ, ᱟᱢᱟᱜ ᱦᱩᱠᱩᱢ ᱪᱮᱫᱟᱜ ᱵᱟᱹᱧ ᱟᱸᱡᱚᱢᱟ? ᱜᱤᱯᱷᱴ ᱤᱧ ᱮᱢᱟᱜ ᱢᱮᱭᱟ ᱟᱨ ᱟᱛᱟ ᱯᱟᱛᱟ ᱥᱟᱱᱟᱢᱤᱧ ᱞᱟᱹᱭ ᱴᱷᱤᱠ ᱟᱫ ᱢᱮᱭᱟ᱾ ᱟᱨ ᱡᱮᱭᱥᱮ ᱟᱢ ᱩᱱᱤᱭᱟᱜ ᱚᱲᱟᱜ ᱮᱢ ᱪᱟᱞᱟᱣ ᱛᱤᱭᱟᱹᱜ ᱠᱮᱫᱟ, ᱛᱚᱵᱮ ᱠᱷᱟᱱ ᱚᱸᱰᱮᱢ ᱧᱮᱞᱮᱫ ᱠᱟᱱ ᱛᱟᱭᱟ ᱩᱱᱤᱭᱟᱜ ᱚᱲᱟᱜ ᱟᱹᱰᱤ ᱢᱟᱨᱟᱝ ᱚᱲᱟᱜ ᱛᱟᱭ, ᱟᱨ ᱩᱱᱤᱭᱟᱜ ᱫᱩᱣᱟᱹᱨ ᱨᱮ ᱵᱟᱨᱭᱟ ᱜᱟᱨᱰ ᱦᱚᱸ ᱢᱮᱱᱟᱜ ᱠᱤᱱᱟ᱾ ᱛᱚᱵᱮ ᱠᱷᱟᱱ ᱟᱢ ᱵᱚᱞᱚᱜ ᱮᱢ ᱢᱮᱱᱮᱫ ᱠᱟᱱ ᱛᱟᱦᱮᱱᱟ, ᱩᱱ ᱥᱚᱢᱚᱭ ᱩᱱᱠᱤᱱ ᱜᱟᱨᱰ ᱟᱢ ᱵᱟᱹᱠᱤᱱ ᱵᱚᱞᱚ ᱦᱚᱪᱚ ᱟᱢ ᱠᱟᱱᱟ᱾ ᱟᱢ ᱠᱤᱱ ᱠᱩᱞᱤᱭᱮᱫ ᱢᱮᱭᱟ ᱡᱮ ᱟᱢ ᱚᱠᱚᱭ ᱥᱟᱞᱟᱜ ᱧᱟᱯᱟᱢᱚᱜ ᱮᱢ ᱦᱮᱡ ᱟᱠᱟᱱᱟ᱾ ᱟᱫᱚ ᱟᱢ ᱞᱟᱹᱭᱟᱫ ᱠᱤᱱᱟ ᱡᱮ ᱯᱷᱟᱞᱱᱟ ᱦᱚᱲ ᱥᱟᱞᱟᱜ ᱤᱧ ᱧᱟᱯᱟᱢᱚᱜ ᱞᱟᱹᱜᱤᱫ᱾ ᱛᱚᱵᱮ ᱠᱷᱟᱱ ᱜᱟᱨᱰ ᱟᱡ ᱨᱮᱱ ᱢᱟᱹᱞᱤᱠ ᱯᱷᱳᱱ ᱠᱤᱱ ᱞᱟᱜᱟᱣ ᱟᱫᱮᱭᱟ ᱟᱨ ᱠᱤᱱ ᱦᱚᱦᱚ ᱟᱫᱮᱭᱟ᱾ ᱛᱚᱵᱮ ᱠᱷᱟᱱ ᱩᱱᱤ ᱡᱮᱭᱥᱮᱭ ᱩᱰᱩᱠ ᱮᱱᱟ ᱵᱟᱝ, ᱟᱢᱮ ᱢᱮᱛᱟᱢ ᱠᱟᱱᱟ, "ᱫᱮᱞᱟ ᱵᱷᱤᱛᱨᱤ ᱥᱮᱫ ᱜᱮ ᱵᱚᱞᱚᱜ ᱢᱮ᱾" ᱟᱫᱚ ᱟᱢ ᱩᱱ ᱥᱚᱢᱚᱭᱮᱢ ᱢᱮᱱᱫᱟ, "ᱵᱟᱝ, ᱤᱧ ᱫᱚ ᱱᱚᱜᱼᱚ ᱱᱚᱣᱟ ᱜᱤᱯᱷᱴ ᱟᱹᱜᱩᱧ ᱦᱮᱡ ᱟᱠᱟᱱᱟ ᱟᱨ ᱱᱚᱜᱼᱚᱭ ᱦᱟᱛᱟᱣ ᱢᱮ ᱟᱨ ᱤᱧ ᱫᱚ ᱱᱚᱸᱰᱮ ᱠᱷᱚᱡ ᱜᱤᱧ ᱨᱩᱣᱟᱹᱲᱚᱜᱼᱟ᱾" ᱟᱫᱚ ᱩᱱ ᱥᱚᱢᱚᱭ ᱩᱱᱤ ᱦᱚᱲᱮ ᱢᱮᱛᱟᱢ ᱠᱟᱱᱟ, "ᱫᱮᱞᱟ ᱢᱤᱫ ᱜᱷᱟᱹᱲᱤᱡ ᱚᱲᱟᱜ ᱥᱮᱫ ᱦᱚᱸ ᱵᱚᱞᱚ ᱞᱮᱱ ᱢᱮ᱾" ᱛᱚᱵᱮ ᱠᱷᱟᱱ ᱟᱢ ᱢᱮᱱᱫᱟ, "ᱵᱟᱹᱧ ᱵᱚᱞᱚᱜᱼᱟ᱾" ᱢᱮᱱᱠᱷᱟᱱ ᱩᱱᱤ ᱦᱚᱲ ᱮᱱ ᱨᱮᱦᱚᱸ ᱟᱢ ᱚᱲᱟᱜ ᱛᱮᱭ ᱟᱫᱮᱨ ᱠᱮᱫ ᱢᱮᱭᱟ᱾ ᱟᱫᱮᱨ ᱠᱮᱫ ᱢᱮᱭᱟᱭ, ᱢᱚᱡᱽ ᱜᱮ ᱯᱮᱲᱟ ᱵᱮᱵᱚᱦᱟᱨᱮ ᱮᱢᱟᱜ ᱢᱮᱭᱟ᱾ ᱟᱨ ᱪᱟᱭ ᱱᱟᱥᱛᱟ ᱦᱚᱪᱚ ᱠᱮᱫ ᱢᱮᱭᱟᱭ᱾ ᱟᱫᱚ ᱟᱢ ᱢᱮᱱᱫᱟ, "ᱴᱷᱤᱠ ᱜᱮᱭᱟ, ᱟᱪᱪᱷᱟ, ᱱᱤᱛᱚᱜ ᱫᱚᱧ ᱨᱩᱣᱟᱹᱲ ᱞᱮᱱ ᱜᱮ᱾" ᱟᱫᱚ ᱩᱱ ᱥᱚᱢᱚᱭ ᱩᱱᱤ ᱦᱚᱲᱮ ᱢᱮᱛᱟᱢ ᱠᱟᱱᱟ, "ᱵᱟᱝ, ᱛᱮᱦᱮᱧ ᱟᱢ ᱫᱟᱠᱟ ᱡᱚᱢ ᱠᱟᱛᱮ ᱜᱮ ᱪᱟᱞᱟᱜ ᱢᱮ ᱱᱚᱸᱰᱮ ᱠᱷᱚᱡ, ᱪᱮᱫᱟᱜ ᱥᱮ ᱮᱱᱛᱮᱫ ᱟᱹᱰᱤ ᱥᱟᱺᱜᱤᱧ ᱠᱷᱚᱱ ᱮᱢ ᱦᱮᱡ ᱟᱠᱟᱱᱟ᱾" ᱢᱮᱱᱠᱷᱟᱱ ᱟᱢ ᱢᱮᱱᱫᱟ, "ᱵᱟᱝ, ᱵᱟᱝ, ᱛᱮᱦᱮᱧ ᱫᱚ ᱵᱟᱹᱧ ᱛᱟᱺᱜᱤᱭᱟ, ᱮᱴᱟᱜ ᱫᱤᱱ ᱦᱟᱸᱜ ᱵᱚᱨᱪᱚᱝ ᱤᱧ ᱦᱤᱡᱩᱜᱼᱟ᱾" ᱢᱮᱱᱠᱷᱟᱱ ᱮᱱ ᱨᱮᱦᱚᱸ ᱟᱢ ᱵᱟᱝ ᱵᱟᱝ ᱛᱩᱞᱩᱡ ᱦᱚᱸ ᱩᱱᱤ ᱦᱚᱲ ᱟᱢ ᱟᱹᱰᱤ ᱢᱚᱡᱽ ᱫᱟᱠᱟ ᱩᱛᱩᱭ ᱡᱚᱢ ᱦᱚᱪᱚ ᱠᱮᱫ ᱢᱮᱭᱟ᱾ ᱟᱨ ᱟᱢ ᱱᱚᱝᱠᱟᱢ ᱟᱹᱭᱠᱟᱹᱣ ᱠᱮᱫᱟ ᱩᱱᱤᱭᱟᱜ ᱜᱷᱟᱨᱚᱸᱡᱽ ᱨᱮ ᱵᱟᱝ, ᱡᱮ ᱟᱹᱞᱤᱧ ᱫᱚ ᱛᱤᱥ ᱠᱷᱚᱡ ᱪᱚᱞᱤᱧ ᱩᱯᱨᱩᱢ ᱜᱮᱭᱟ, ᱢᱟᱱᱮ ᱱᱟᱥᱮ ᱦᱚᱸ ᱟᱢ ᱟᱹᱱᱟᱹᱲᱤ ᱵᱟᱢ ᱟᱹᱭᱠᱟᱹᱣ ᱞᱮᱫᱟ, ᱩᱱᱟᱹᱜ ᱢᱚᱡᱽ ᱮ ᱵᱮᱵᱚᱦᱟᱨᱟᱫ ᱢᱮᱭᱟ᱾ ᱛᱚᱵᱮ ᱠᱷᱟᱱ ᱡᱚᱠᱷᱚᱱ ᱟᱢ ᱚᱸᱰᱮ ᱠᱷᱚᱱ ᱮᱢ ᱨᱩᱣᱟᱹᱲᱚᱜ ᱞᱟᱹᱜᱤᱫ, ᱩᱱ ᱥᱚᱢᱚᱭ ᱩᱱᱤ ᱦᱚᱲ ᱦᱚᱸ ᱟᱢ ᱥᱟᱶᱛᱮ ᱠᱩᱞᱦᱤ ᱫᱩᱣᱟᱹᱨ ᱫᱷᱟᱹᱵᱤᱡ ᱩᱰᱩᱠ ᱮᱱᱟ᱾ ᱟᱫᱚ ᱚᱸᱰᱮᱭ ᱠᱩᱞᱤᱭᱮᱫ ᱢᱮᱭᱟ ᱡᱮ ᱟᱢ ᱫᱚ ᱪᱮᱫ ᱛᱮᱢ ᱦᱮᱡ ᱟᱠᱟᱱᱟ? ᱟᱫᱚ ᱩᱱ ᱥᱚᱢᱚᱭ ᱟᱢ ᱢᱮᱱᱫᱟ, "ᱤᱧ ᱫᱚ ᱞᱟᱭᱤᱱ ᱵᱟᱥ ᱛᱮᱧ ᱦᱮᱡ ᱟᱠᱟᱱᱟ᱾" ᱟᱫᱚ ᱩᱱ ᱥᱚᱢᱚᱭ ᱩᱱᱤ ᱦᱚᱲ ᱟᱡ ᱨᱮᱱ ᱰᱨᱟᱭᱵᱷᱟᱨᱮ ᱢᱮᱛᱟᱭ ᱠᱟᱱᱟ ᱡᱮ ᱱᱩᱭ ᱦᱚᱲ ᱮᱠᱟᱞ ᱚᱲᱟᱜ ᱫᱷᱟᱹᱵᱤᱡ ᱤᱫᱤ ᱦᱚᱴᱚ ᱠᱟᱭ ᱢᱮ ᱥᱟᱹᱦᱤ ᱥᱟᱞᱟᱢᱟᱛ᱾ ᱟᱨ ᱩᱱᱤ ᱦᱚᱲ ᱟᱢ ᱟᱭᱟᱜ ᱜᱟᱹᱰᱤ ᱛᱮ ᱟᱹᱰᱤ ᱢᱚᱡᱽ ᱛᱮ ᱚᱲᱟᱜ ᱫᱷᱟᱹᱵᱤᱡ ᱮ ᱥᱮᱴᱮᱨ ᱠᱟᱜ ᱢᱮᱭᱟ᱾ ᱡᱮᱭᱥᱮ ᱟᱢ ᱚᱲᱟᱜ ᱮᱢ ᱛᱤᱭᱳᱜ ᱠᱮᱫᱟ, ᱩᱱ ᱥᱚᱢᱚᱭ ᱢᱤᱫᱴᱮᱡ ᱠᱚᱞ ᱦᱮᱡ ᱟᱢ ᱠᱟᱱᱟ᱾ ᱟᱨ ᱚᱱᱟ ᱠᱚᱞ ᱫᱚ ᱩᱱᱤ ᱦᱚᱲᱟᱜ ᱜᱮ ᱛᱟᱦᱮᱸ ᱠᱟᱱᱟ, ᱡᱟᱦᱟᱸᱭ ᱟᱢ ᱜᱤᱯᱷᱴ ᱮᱢ ᱤᱫᱤ ᱦᱚᱴᱚ ᱟᱫᱮ ᱛᱟᱦᱮᱱ᱾ ᱟᱫᱚ ᱩᱱᱤ ᱦᱚᱲᱮ ᱢᱮᱛᱟᱢ ᱠᱟᱱᱟ, "ᱪᱮᱫ, ᱚᱲᱟᱜ ᱮᱢ ᱪᱟᱞᱟᱣ ᱛᱤᱭᱳᱜ ᱠᱮᱫᱟ?" ᱟᱫᱚ ᱩᱱ ᱥᱚᱢᱚᱭ ᱟᱢ ᱢᱮᱱᱫᱟ, "ᱦᱮᱸ, ᱤᱧ ᱫᱚ ᱟᱹᱰᱤ ᱢᱚᱡᱽ ᱮ ᱟᱹᱜᱩ ᱦᱚᱴᱚ ᱠᱟᱹᱫᱤᱧᱟ, ᱟᱹᱰᱤ ᱢᱚᱡᱽ ᱤᱧ ᱥᱮᱴᱮᱨ ᱮᱱᱟ ᱚᱲᱟᱜ ᱛᱮ᱾" ᱟᱫᱚ ᱩᱱ ᱥᱚᱢᱚᱭ ᱢᱚᱦᱟᱛᱢᱟ ᱵᱩᱫᱽᱫᱷᱚ ᱮ ᱢᱮᱛᱟᱭ ᱠᱟᱱᱟ ᱡᱮ ᱱᱚᱝᱠᱟᱱ ᱵᱮᱵᱚᱦᱟᱨ ᱫᱚ ᱟᱢ ᱛᱤᱱᱟᱹᱜ ᱫᱤᱱᱮᱢ ᱫᱤᱥᱟᱹ ᱫᱟᱲᱮ ᱠᱮᱭᱟ? ᱟᱫᱚ ᱩᱱ ᱥᱚᱢᱚᱭ ᱩᱱᱤ ᱠᱚᱲᱟᱭ ᱢᱮᱱᱫᱟ ᱡᱮ ᱱᱚᱝᱠᱟᱱ ᱵᱮᱵᱚᱦᱟᱨ ᱫᱚ ᱤᱧ ᱡᱤᱣᱤ ᱛᱟᱦᱮᱱ ᱵᱷᱳᱨ ᱛᱤᱥ ᱦᱚᱸ ᱵᱟᱹᱧ ᱦᱤᱲᱤᱧ ᱠᱮᱭᱟ᱾ ᱚᱱᱟᱛᱤᱧ ᱢᱮᱱᱟ ᱵᱚᱭᱦᱟ ᱡᱮ ᱱᱚᱣᱟ ᱥᱚᱝᱥᱟᱨ ᱨᱮ ᱱᱚᱣᱟ ᱢᱮᱫᱦᱟ ᱢᱚᱡᱽ ᱫᱚᱦᱚᱭ ᱞᱟᱹᱜᱤᱫ ᱟᱵᱚ ᱛᱮᱦᱮᱧ ᱦᱟᱱᱟ ᱠᱨᱤᱢ ᱵᱚᱱ ᱞᱟᱜᱟᱣᱫᱟ, ᱱᱟᱣᱟ ᱠᱨᱤᱢ ᱵᱚᱱ ᱞᱟᱜᱟᱣᱫᱟ, ᱥᱮ ᱦᱟᱱᱟ ᱥᱟᱵᱚᱱ ᱵᱚᱱ ᱞᱟᱜᱟᱣᱫᱟ, ᱱᱟᱣᱟ ᱥᱟᱵᱚᱱ ᱵᱚᱱ ᱞᱟᱜᱟᱣᱫᱟ᱾ ᱧᱮᱞ ᱢᱮ ᱵᱚᱭᱦᱟ, ᱱᱚᱣᱟ ᱢᱮᱫᱦᱟ ᱢᱚᱡᱽ ᱫᱚᱦᱚᱭ ᱞᱟᱹᱜᱤᱫ ᱟᱢ ᱛᱤᱱᱟᱹᱜ ᱮᱢ ᱠᱩᱨᱩᱢᱩᱴᱩᱭᱮᱫᱟ ᱵᱟᱝ, ᱩᱱᱟᱹᱜ ᱜᱮ ᱡᱩᱫᱤ ᱟᱢᱟᱜ ᱵᱮᱵᱚᱦᱟᱨ ᱦᱚᱸ ᱢᱚᱡᱽ ᱫᱚᱦᱚ ᱞᱟᱹᱜᱤᱫ ᱮᱢ ᱠᱩᱨᱩᱢᱩᱴᱩ ᱞᱮᱠᱷᱟᱡ ᱵᱟᱝ, ᱛᱚᱵᱮ ᱠᱷᱟᱱ ᱱᱚᱣᱟ ᱫᱩᱱᱤᱭᱟᱹ ᱨᱮ ᱟᱢ ᱛᱤᱥ ᱦᱚᱸ ᱵᱟᱠᱚ ᱦᱤᱲᱤᱧ ᱢᱮᱭᱟ᱾ I hope ᱱᱚᱣᱟ ᱵᱷᱤᱰᱤᱭᱳ ᱯᱮ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱯᱮ ᱦᱤᱲᱤᱧᱟ᱾ ᱪᱮᱱᱮᱞ ᱨᱮᱯᱮ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱯᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾